ᱟᱨ ᱱᱚᱰᱮ ᱪᱮᱫ ᱢᱮᱱᱟᱜᱼᱟ ᱧᱮᱞ ᱫᱟᱲᱮᱭᱟᱜ ᱠᱟᱱᱟ ᱯᱮ, ᱟᱹᱰᱤ ᱢᱟᱨᱟᱝ ᱥᱟᱢᱟᱱ ᱢᱮᱱᱟᱜᱼᱟ᱾ ᱱᱚᱣᱟ ᱪᱮᱫ ᱠᱟᱱᱟ ᱴᱷᱤᱠᱟᱹᱭᱮᱫ ᱜᱮᱭᱟ ᱯᱮ ᱧᱮᱞᱛᱮ, ᱱᱚᱝᱠᱟᱱᱟᱜ ᱵᱮᱜᱽ ᱨᱮ ᱪᱮᱫ ᱛᱟᱦᱮᱱᱟ ᱥᱮ ᱱᱚᱝᱠᱟᱱᱟᱜ ᱥᱟᱢᱟᱱ ᱤᱭᱟᱹ ᱨᱮ ᱛᱟᱦᱮᱱᱟ, ᱪᱮᱫ ᱛᱟᱦᱮᱱᱟ ᱛᱚ ᱵᱟᱲᱟᱭ ᱜᱮᱭᱟ ᱯᱮ᱾ ᱱᱚᱰᱮ ᱜᱳᱞᱰ ᱢᱮᱱᱟᱜᱼᱟ, ᱵᱷᱟᱭ, ᱥᱳᱱᱟ, ᱥᱳᱱᱟ ᱢᱮᱱᱟᱜᱼᱟ, ᱥᱳᱱᱟ, ᱥᱳᱱᱟ᱾ ᱟᱨ ᱤᱧ ᱱᱤᱛᱚᱜ ᱨᱩᱢᱤᱧ ᱦᱮᱡ ᱮᱱᱟ ᱟᱨ ᱤᱧ ᱱᱤᱛᱚᱜ ᱠᱟᱹᱴᱤᱡ ᱡᱟᱹᱯᱤᱫ ᱧᱚᱜᱟᱹᱧ ᱦᱮᱸ ᱥᱮ, ᱟᱨ ᱴᱟᱭᱤᱢ ᱧᱮᱞ ᱫᱟᱲᱮᱭᱟᱜ ᱠᱟᱱᱟ ᱯᱮ, ᱱᱚᱜᱼᱚᱭ 7ᱴᱟ ᱥᱟᱰᱮ ᱠᱟᱱᱟ ᱦᱮᱸ ᱥᱮ, ᱠᱟᱹᱴᱤᱡ 7ᱴᱟ᱾ ᱛᱚᱵᱮ ᱮᱱᱟ ᱢᱮᱫ ᱵᱷᱟᱹᱜᱤ ᱞᱮᱠᱟ ᱵᱩᱡᱷᱟᱹᱜᱼᱟ ᱟᱨ ᱵᱟᱫ ᱵᱟᱹᱠᱤ ᱠᱟᱹᱢᱤ ᱫᱚ ᱯᱚᱨᱮ ᱛᱮ ᱠᱟᱹᱢᱤ ᱠᱚᱨᱟᱣ ᱦᱩᱭᱩᱜᱼᱟ ᱦᱮᱸ ᱥᱮ᱾ ᱱᱤᱛᱚᱜ ᱚᱲᱟᱜ ᱠᱚ ᱯᱚᱪᱷᱟᱣ ᱢᱮᱱᱟᱜᱼᱟ, ᱵᱟᱹᱴᱤ ᱠᱚᱧ ᱜᱟᱥᱟᱣ ᱠᱮᱜᱼᱟ ᱦᱮᱸ ᱥᱮ, ᱱᱚᱜᱼᱚᱭ ᱛᱤ ᱱᱤᱛᱚᱜ ᱧᱚᱫᱟ ᱟᱠᱟᱱ ᱜᱮ ᱵᱟᱹᱴᱤ ᱜᱟᱥᱟᱣ ᱦᱩᱭ ᱠᱟᱛᱮ ᱦᱮᱸ ᱥᱮ᱾ ᱛᱚ ᱡᱟᱹᱯᱤᱫ ᱧᱚᱜᱟᱹᱧ ᱦᱮᱸ ᱥᱮ, ᱵᱟᱨᱭᱟ ᱯᱮᱭᱟ ᱵᱟᱹᱴᱤ ᱛᱟᱦᱮᱸ ᱠᱟᱱᱟ, ᱚᱱᱟ ᱜᱮ ᱜᱟᱥᱟᱣ ᱦᱩᱭᱱᱟ᱾ ᱟᱨ ᱵᱟᱫ ᱵᱟᱹᱠᱤ ᱠᱟᱹᱢᱤ ᱚᱲᱟᱜ ᱯᱚᱪᱷᱟᱣ ᱞᱩᱸᱰᱟᱹ ᱠᱚ ᱢᱮᱱᱟᱜᱼᱟ ᱦᱮᱸ ᱥᱮ, ᱡᱷᱟᱹᱲᱩ ᱠᱚ ᱵᱟᱹᱧ ᱡᱷᱟᱹᱲᱩ ᱟᱠᱟᱫ ᱥᱮ ᱡᱚᱜ ᱠᱚ ᱵᱟᱹᱧ, ᱢᱚᱛᱞᱚᱵ ᱠᱤ ᱡᱚᱜ ᱵᱟᱹᱧ ᱡᱚᱜ ᱟᱠᱟᱫ, ᱯᱚᱪᱷᱟ ᱵᱟᱹᱧ ᱯᱚᱪᱷᱟ ᱟᱠᱟᱫ, ᱚᱱᱟ ᱯᱚᱨᱮ ᱛᱮ ᱠᱚᱨᱮ ᱛᱮ ᱟᱫᱷᱟ ᱜᱷᱚᱱᱴᱟ 1 ᱜᱷᱚᱱᱴᱟ ᱨᱮ ᱡᱟᱹᱯᱤᱫ ᱦᱩᱭᱩᱜᱼᱟ᱾ ᱛᱚᱵᱮ ᱮᱱᱟ ᱵᱮᱥ ᱢᱮᱫ ᱵᱷᱟᱹᱜᱤ ᱵᱩᱡᱷᱟᱹᱜᱼᱟ, ᱵᱟᱠᱷᱟᱱ ᱫᱚ ᱨᱚᱫᱚ ᱨᱚᱫᱚ ᱵᱩᱡᱷᱟᱹᱜᱼᱟ᱾ ᱧᱤᱫᱟᱹ ᱢᱟᱠᱚ ᱠᱚᱠᱚ ᱞᱮᱜᱮᱫ ᱠᱟᱱ, ᱛᱚ ᱱᱤᱛᱚᱜ ᱠᱟᱹᱴᱤᱡ ᱡᱟᱹᱯᱤᱫ ᱦᱩᱭᱩᱜᱼᱟ, ᱵᱟᱠᱷᱟᱱ ᱵᱷᱟᱹᱜᱤ ᱵᱟᱭ ᱵᱩᱡᱷᱟᱹᱜᱼᱟ᱾ ᱫᱚᱠᱟᱱ ᱚᱲᱟᱜ ᱞᱮᱠᱟ ᱧᱮᱞᱚᱜ ᱠᱟᱱᱟ, ᱟᱭᱳ ᱥᱟᱢᱟᱱ ᱠᱟᱱᱟ ᱵᱷᱟᱹᱭ, ᱫᱚᱠᱟᱱ ᱚᱲᱟᱜ ᱞᱮᱠᱟ ᱯᱟᱠᱟ ᱧᱮᱞᱚᱜ ᱠᱟᱱᱟ ᱥᱮ ᱚᱱᱟ ᱠᱚ᱾ ᱥᱠᱩᱞ ᱵᱟᱢ ᱪᱟᱞᱟᱣ ᱞᱮᱱᱟ? ᱦᱮᱸ? ᱪᱮᱫ ᱪᱷᱩᱴᱤ? ᱪᱮᱫ ᱨᱮᱱᱟᱜ ᱪᱷᱩᱴᱤᱢ ᱧᱟᱢ ᱟᱠᱟᱫ ᱛᱮ? ᱱᱮ ᱯᱟᱛᱟ, ᱪᱮᱫ ᱨᱮᱱᱟᱜ ᱪᱷᱩᱴᱤᱢ ᱧᱟᱢ ᱟᱠᱟᱫ ᱟᱢ? ᱞᱟᱹᱭ ᱢᱮ᱾ ᱞᱟᱹᱭ ᱢᱮ, ᱪᱮᱫ ᱨᱮᱱᱟᱜ ᱪᱷᱩᱴᱤᱢ ᱧᱟᱢ ᱟᱠᱟᱫ? ᱠᱤᱥᱤ ᱠᱟ ᱵᱤ᱾ ᱦᱮᱸ? ᱟᱨ ᱤᱧᱟᱹᱜ ᱡᱟᱹᱯᱤᱫ ᱛᱤᱧ ᱵᱟᱭ ᱦᱤᱡᱩᱜ ᱠᱟᱱ, 8 ᱴᱟᱭᱤᱢ ᱦᱩᱭᱩᱜ ᱠᱟᱱᱟ, ᱧᱮᱞ ᱫᱟᱲᱮᱭᱟᱜ ᱯᱮ ᱴᱟᱭᱤᱢ ᱛᱤᱱᱟᱹᱜ ᱥᱟᱰᱮ ᱠᱟᱱᱟ᱾ ᱤᱧᱟᱹᱜ ᱡᱟᱹᱯᱤᱫ ᱛᱤᱧ ᱵᱟᱭ ᱦᱤᱡᱩᱜ ᱠᱟᱱᱟ᱾ ᱛᱤᱱᱟᱹᱜ ᱩᱥᱩᱞ ᱫᱟᱨᱮ ᱠᱟᱱᱟ? ᱱᱤᱱᱟᱹᱜ ᱨᱮ ᱪᱩᱠᱟᱹᱜ, ᱱᱚᱣᱟ ᱪᱩᱠᱟᱹᱜ ᱪᱮᱛᱟᱱ ᱨᱮ ᱱᱤᱱᱟᱹᱜ᱾ ᱟᱨ ᱱᱩᱭ ᱛᱟᱨᱮ ᱧᱤᱫᱟᱹ ᱧᱤᱫᱟᱹ ᱤᱧ ᱪᱤᱞᱤᱧ ᱜᱚᱫ ᱞᱟᱫᱮᱭᱟ, ᱱᱩᱭ ᱧᱮᱞᱮ ᱠᱟᱱᱟ ᱯᱮ? ᱪᱤᱞᱤ ᱠᱟᱱᱟᱭ ᱱᱩᱭ? ᱛᱤᱡᱩ ᱠᱟᱱᱟᱭ ᱵᱮ, ᱛᱤᱡᱩ, ᱥᱮᱸᱜᱮᱞ ᱢᱟᱨᱢᱟᱨ ᱠᱟᱱᱟᱭ ᱱᱩᱭ ᱫᱚ᱾ ᱢᱤᱫᱴᱤᱡ ᱪᱮᱬᱮ ᱚᱸᱰᱮ ᱟᱵ ᱟᱠᱟᱱᱟᱭ ᱵᱷᱟᱹᱭ, ᱪᱤᱞᱤ ᱪᱮᱬᱮ ᱠᱚ ᱢᱮᱛᱟᱜᱼᱟ ᱱᱤᱛᱚᱜ? ᱟᱨ ᱢᱤᱫᱴᱤᱡ ᱩᱰᱟᱹᱣ ᱠᱟᱛᱮ ᱦᱮᱡ ᱮᱱᱟ ᱱᱤᱛᱚᱜ ᱮᱱᱮ᱾ ᱯᱩᱨᱟᱹ ᱱᱚᱣᱟ ᱠᱚ ᱥᱮᱛᱟᱜ ᱥᱮᱛᱟᱜ ᱪᱮᱬᱮ ᱛᱟᱦᱮᱱ ᱜᱮᱭᱟ ᱠᱚ, ᱨᱟᱜ ᱵᱟᱲᱟᱭᱮᱫ ᱟᱠᱚ᱾ ᱟᱨ ᱛᱮᱦᱮᱧ ᱟᱹᱰᱤ ᱥᱤᱵᱤᱞ ᱥᱤᱵᱤᱞ ᱡᱚᱢᱮᱫ ᱤᱧ ᱱᱚᱛᱮ ᱨᱮ ᱧᱚᱜ ᱭᱟ᱾ ᱮᱠ ᱴᱷᱚ ᱨᱳᱴᱤ, ᱱᱚᱛᱮ ᱨᱮ ᱫᱟᱢ ᱟᱞᱩ ᱟᱨ ᱱᱚᱛᱮ ᱨᱮ ᱯᱚᱠᱚᱲᱮ ᱢᱮᱱᱟᱜᱼᱟ᱾ ᱟᱨ ᱥᱳᱱᱩ ᱫᱚ ᱵᱟᱹᱧ ᱮᱢᱟᱭ ᱠᱟᱱᱟ ᱵᱟᱭ, ᱱᱩᱭ ᱫᱚ ᱟᱡ ᱮᱠᱞᱟ ᱜᱮ ᱡᱚᱢᱟᱭ ᱚᱱᱟ ᱞᱟᱹᱜᱤᱫ᱾ ᱟᱨ ᱟᱡ ᱵᱟᱠᱷᱨᱟ ᱢᱮᱱᱟᱜ ᱛᱟᱨᱮ ᱱᱚᱜᱼᱚᱭ ᱛᱮ ᱱᱚᱛᱮ ᱨᱮ ᱢᱮᱱᱟᱜᱼᱟ᱾ ᱟᱡ ᱫᱚ ᱵᱟᱭ ᱦᱟᱹᱴᱤᱧᱟ, ᱮᱠᱞᱟ ᱜᱮ ᱡᱚᱢᱟᱭ᱾ ᱟᱨ ᱛᱮᱦᱮᱧ ᱤᱧᱟᱹᱜ ᱥᱮᱛᱟᱜ ᱥᱮᱛᱟᱜᱟᱜ ᱵᱨᱮᱠᱯᱷᱟᱥᱴ᱾ ᱟᱨ ᱱᱚᱣᱟ ᱫᱚ ᱵᱟᱭ ᱵᱮᱱᱟᱣ ᱦᱩᱭ ᱟᱠᱟᱱᱟ ᱚᱲᱟᱜ ᱨᱮᱜᱮ, ᱱᱚᱜᱼᱚᱭ ᱛᱚ ᱧᱮᱞ ᱫᱟᱲᱮᱭᱟᱜ ᱠᱟᱱᱟ ᱯᱮ, ᱱᱤᱛᱚᱜ ᱡᱚᱢ ᱦᱩᱭᱩᱜᱼᱟ ᱱᱚᱣᱟ ᱠᱚ᱾ ᱛᱚ ᱟᱹᱰᱤ ᱪᱮᱦᱨᱟ ᱵᱮᱱᱟᱣ ᱟᱠᱟᱱᱟ᱾ ᱟᱨ ᱱᱚᱣᱟ ᱟᱹᱞᱩ ᱪᱚᱯ ᱢᱟᱲᱟᱝ ᱤᱧ ᱡᱚᱢ ᱞᱮᱜᱟ᱾ ᱟᱨ ᱚᱲᱟᱜ ᱨᱮᱜᱮ ᱵᱮᱱᱟᱣ ᱦᱩᱭ ᱟᱠᱟᱱᱟ᱾ ᱛᱷᱚᱲᱟ ᱜᱟᱱ ᱴᱟᱭᱤᱢ ᱧᱟᱢ ᱠᱮᱫ ᱛᱮ ᱟᱬᱜᱟᱛ ᱨᱮ ᱵᱮᱨᱮᱫ ᱦᱩᱭ ᱞᱮᱱ, ᱛᱚ ᱱᱚᱣᱟ ᱠᱚ ᱵᱮᱱᱟᱣ ᱠᱮᱫ ᱤᱧ᱾ ᱟᱨ ᱡᱚᱢ ᱪᱟᱵᱟ ᱠᱟᱜᱼᱟ᱾ ᱚᱱᱟ ᱫᱚ ᱯᱚᱠᱚᱲᱤ ᱠᱟᱱᱟ, ᱟᱹᱞᱩ ᱨᱮᱱᱟᱜ ᱯᱚᱠᱚᱲᱤ ᱠᱟᱱ ᱜᱮᱭᱟ᱾ ᱱᱚᱣᱟ ᱵᱮᱥ ᱜᱮ᱾ ᱟᱨ ᱤᱧ ᱱᱚᱝᱠᱟ ᱛᱷᱚᱲᱟ ᱴᱟᱭᱤᱢ ᱠᱚ ᱧᱟᱢ ᱠᱷᱟᱱ ᱫᱚ ᱱᱚᱝᱠᱟ ᱡᱟᱦᱟᱱᱟᱜ ᱠᱚᱜᱮ ᱵᱮᱱᱟᱣ ᱥᱟᱱᱟᱧᱟ, ᱥᱚᱢᱚᱭ ᱠᱚ ᱧᱟᱢ ᱠᱷᱟᱱ ᱥᱮ᱾ ᱟᱨ ᱤᱧᱟᱹᱜ ᱞᱟᱥᱴ ᱠᱟᱹᱢᱤ ᱵᱟᱪᱟᱣ ᱞᱮᱱᱟ ᱛᱤᱧ ᱵᱟᱛᱷᱨᱩᱢ ᱥᱟᱯᱷᱟ ᱛᱚ ᱦᱩᱭᱱᱟ ᱵᱷᱟᱹᱭ, ᱱᱚᱛᱮ ᱨᱮ, ᱱᱚᱛᱮ ᱥᱟᱯᱷᱟ ᱠᱟᱜ ᱟᱹᱧ, ᱱᱚᱜᱼᱚᱭ ᱛᱮᱨᱮ ᱫᱟᱜ ᱤᱧ ᱫᱩᱞ ᱠᱟᱜ ᱠᱟᱱᱟ ᱥᱮ᱾ ᱟᱨ ᱵᱟᱢ ᱥᱟᱯᱷᱟ ᱥᱩᱛᱨᱚ ᱵᱷᱟᱹᱜᱤ ᱵᱟᱝ ᱵᱩᱡᱷᱟᱹᱜᱼᱟ ᱵᱷᱟᱹᱭ, ᱛᱚ ᱥᱟᱯᱷᱟ ᱥᱩᱛᱨᱚ ᱴᱷᱤᱠ ᱫᱷᱟᱨᱟ ᱵᱩᱡᱷᱟᱹᱜᱼᱟ ᱥᱮ᱾ ᱟᱨ ᱚᱱᱟ ᱴᱚᱢᱟ ᱫᱟᱜ ᱛᱮᱜᱮ ᱥᱮ ᱥᱟᱛᱮ ᱫᱟᱜ ᱛᱮᱜᱮ ᱥᱮ ᱥᱟᱯᱷᱟ ᱦᱩᱭ ᱟᱠᱟᱱᱟ ᱦᱮᱸ ᱥᱮ᱾ ᱟᱨ ᱱᱤᱛᱚᱜ ᱫᱚ ᱩᱢ ᱩᱛᱟᱹᱨᱟᱹᱧ, ᱩᱢ ᱩᱛᱟᱹᱨ ᱠᱟᱛᱮ ᱯᱷᱩᱨᱪᱟᱹ ᱩᱛᱟᱹᱨ ᱵᱩᱡᱷᱟᱹᱜᱼᱟ ᱦᱮᱸ ᱥᱮ᱾ ᱡᱚᱛᱚ ᱠᱟᱹᱢᱤ ᱠᱚᱫᱚᱧ ᱪᱟᱵᱟ ᱟᱠᱟᱫᱼᱟ ᱱᱤᱛᱚᱜ ᱦᱮᱸ ᱥᱮ᱾ ᱟᱨ ᱱᱚᱜᱼᱚᱭ ᱫᱟᱠᱟ ᱡᱚᱢ ᱫᱩᱲᱩᱵ ᱩᱛᱟᱹᱨ ᱟᱠᱟᱱᱟ, ᱱᱚᱜᱼᱚᱭ ᱵᱷᱮᱱᱰᱤ ᱥᱚᱵᱽᱡᱤ, ᱯᱮᱸᱭᱟᱡᱽ ᱟᱨ ᱱᱚᱛᱮ ᱨᱮ ᱟᱹᱞᱩ ᱥᱚᱵᱽᱡᱤ᱾ ᱟᱨ ᱱᱤᱛᱚᱜ ᱡᱚᱢ ᱩᱛᱟᱹᱨᱟᱹᱧ, ᱤᱧ ᱫᱚ ᱨᱮᱸᱜᱮᱡ ᱤᱧ ᱠᱟᱱᱟ, ᱫᱟᱠᱟ ᱠᱚ ᱡᱚᱢ ᱵᱟᱭ ᱢᱚᱡᱽ᱾ ᱟᱨ ᱤᱧ ᱱᱤᱛᱚᱜ ᱦᱮᱡ ᱟᱠᱟᱱᱟᱹᱧ ᱵᱷᱟᱹᱭ ᱱᱚᱣᱟ ᱨᱩᱢ ᱨᱮ᱾ ᱱᱚᱣᱟ ᱨᱩᱢ ᱨᱮ ᱥᱮ ᱞᱟᱭᱤᱴ ᱟᱹᱰᱤ ᱪᱮᱦᱨᱟ ᱮᱢᱟᱭ ᱵᱷᱟᱹᱭ ᱥᱮ, ᱢᱚᱛᱞᱚᱵ ᱯᱩᱨᱟᱹ ᱯᱷᱳᱠᱟᱥ ᱮᱢᱟᱭ, ᱵᱟᱠᱤ ᱟᱨ ᱮᱴᱟᱜ ᱨᱩᱢ ᱠᱚᱨᱮ ᱫᱚ ᱯᱩᱨᱟᱹ ᱦᱮᱸᱫᱮ ᱦᱮᱸᱫᱮ ᱧᱮᱧᱮᱞᱟᱭ ᱥᱮ᱾ ᱟᱨ ᱛᱮᱦᱮᱧ ᱤᱧ ᱱᱚᱜᱼᱚᱭ ᱱᱚᱣᱟ ᱜᱳᱞᱰ ᱟᱹᱜᱩ ᱠᱟᱛᱮ ᱦᱮᱡ ᱟᱠᱟᱱᱟᱹᱧ ᱵᱷᱟᱹᱭ᱾ ᱟᱨ ᱱᱚᱰᱮ ᱪᱮᱫ ᱢᱮᱱᱟᱜᱼᱟ ᱧᱮᱞ ᱫᱟᱲᱮᱭᱟᱜ ᱠᱟᱱᱟ ᱯᱮ, ᱟᱹᱰᱤ ᱢᱟᱨᱟᱝ ᱥᱟᱢᱟᱱ ᱢᱮᱱᱟᱜᱼᱟ᱾ ᱱᱚᱣᱟ ᱪᱮᱫ ᱠᱟᱱᱟ ᱴᱷᱤᱠᱟᱹᱭᱮᱫ ᱜᱮᱭᱟ ᱯᱮ ᱧᱮᱞᱛᱮ, ᱱᱚᱝᱠᱟᱱᱟᱜ ᱵᱮᱜᱽ ᱨᱮ ᱪᱮᱫ ᱛᱟᱦᱮᱱᱟ ᱥᱮ ᱱᱚᱝᱠᱟᱱᱟᱜ ᱥᱟᱢᱟᱱ ᱤᱭᱟᱹ ᱨᱮ ᱛᱟᱦᱮᱱᱟ, ᱪᱮᱫ ᱛᱟᱦᱮᱱᱟ ᱛᱚ ᱵᱟᱲᱟᱭ ᱜᱮᱭᱟ ᱯᱮ᱾ ᱱᱚᱰᱮ ᱜᱳᱞᱰ ᱢᱮᱱᱟᱜᱼᱟ ᱵᱷᱟᱹᱭ, ᱥᱳᱱᱟ, ᱥᱳᱱᱟ ᱢᱮᱱᱟᱜᱼᱟ, ᱥᱳᱱᱟ᱾ ᱱᱚᱜᱼᱚᱭ ᱠᱤᱪᱷᱩ ᱜᱟᱱ ᱱᱚᱰᱮ ᱜᱳᱞᱰ ᱢᱮᱱᱟᱜᱼᱟ, ᱡᱟᱹᱥᱛᱤ ᱫᱚ ᱵᱟᱝ, ᱠᱚᱢ ᱥᱚᱢ ᱢᱮᱱᱟᱜᱼᱟ᱾ ᱛᱚ ᱱᱚᱣᱟ ᱠᱚ ᱠᱟᱹᱴᱤᱡ ᱥᱮᱭᱟᱨᱟᱹᱧ ᱦᱮᱸ ᱥᱮ, ᱧᱮᱞᱟᱹᱧ᱾ ᱟᱨ ᱱᱚᱰᱮ ᱠᱷᱚᱱᱟᱜ ᱥᱮᱭᱟᱨ ᱨᱮᱱᱟᱜ ᱚᱱᱟ ᱞᱟᱹᱠᱛᱤ ᱞᱟᱥᱴ ᱨᱮ ᱞᱟᱹᱭ ᱯᱮ ᱪᱮᱫ ᱞᱟᱹᱜᱤᱫ ᱥᱮᱭᱟᱨ ᱤᱧ ᱦᱮᱸ ᱥᱮ᱾ ᱛᱚ ᱥᱤᱠᱩ ᱰᱤᱥᱴᱟᱨᱵ ᱦᱩᱭᱩᱜ ᱠᱟᱱᱟ᱾ ᱡᱚᱛᱚ ᱜᱳᱞᱰ ᱚᱰᱚᱠ ᱞᱟᱹᱜᱤᱫ ᱢᱟᱲᱟᱝ᱾ ᱯᱷᱟᱥᱴ ᱴᱟᱭᱤᱢ ᱦᱚᱸ ᱦᱟᱛᱟᱣ ᱠᱟᱜ ᱟᱹᱧ ᱱᱚᱜᱼᱚ ᱱᱟ ᱡᱟᱦᱟᱸᱧ ᱦᱚᱨᱚᱜ ᱟᱠᱟᱫ ᱵᱷᱟᱹᱭ, ᱱᱚᱣᱟ ᱢᱟ ᱰᱮᱞᱤ ᱤᱭᱩᱡᱽ ᱤᱧ ᱦᱮᱸ ᱥᱮ, ᱦᱚᱨᱚᱜ ᱟᱠᱟᱫ ᱟᱹᱧ᱾ ᱩᱥᱠᱮ ᱵᱟᱫ ᱤᱧ ᱥᱮᱠᱮᱱᱰ ᱴᱟᱭᱤᱢ ᱦᱟᱛᱟᱣ ᱟᱠᱟᱫ ᱟᱹᱧ, ᱱᱚᱜᱼᱚ ᱱᱚᱰᱮ ᱢᱮᱱᱟᱜᱼᱟ, ᱱᱚᱰᱮ ᱧᱮᱞ ᱯᱮ᱾ ᱟᱨ ᱱᱚᱣᱟ ᱦᱚᱸ ᱤᱧ ᱱᱚᱜᱼᱚᱭ ᱛᱟᱹᱨᱤ ᱱᱚᱜᱼᱚᱭ ᱱᱤᱝᱠᱟᱹᱱᱟ ᱦᱮᱸ ᱥᱮ᱾ ᱱᱚᱣᱟ ᱦᱚᱸ ᱤᱧ ᱠᱟᱹᱵᱷᱤ ᱠᱟᱹᱵᱷᱤ ᱤᱭᱩᱡᱽ ᱟᱹᱧ, ᱡᱮᱭᱥᱮ ᱵᱟᱨᱦᱮ ᱠᱚ ᱪᱟᱞᱟᱜ ᱤᱧ ᱡᱚᱠᱷᱚᱡ ᱤᱭᱩᱡᱽ ᱟᱹᱧ, ᱟᱨ ᱚᱲᱟᱜ ᱠᱚᱨᱮ ᱢᱟ ᱱᱚᱣᱟ ᱱᱚᱨᱢᱟᱞᱤ ᱱᱚᱣᱟ ᱜᱮ ᱦᱚᱨᱚᱜ ᱠᱟᱜ ᱟᱹᱧ ᱦᱮᱸ ᱥᱮ᱾ ᱟᱨ ᱱᱚᱣᱟ ᱠᱟᱹᱵᱷᱤ ᱠᱟᱹᱵᱷᱤ ᱤᱭᱩᱡᱽ ᱟᱹᱧ ᱦᱮᱸ ᱥᱮ, ᱟᱨ ᱵᱟᱠᱷᱟᱱ ᱰᱮᱞᱤ ᱤᱭᱩᱡᱽ ᱜᱤᱧ ᱦᱮᱸ ᱥᱮ᱾ ᱟᱫᱚ ᱯᱷᱤᱞᱦᱟᱞ ᱫᱚᱦᱚ ᱟᱠᱟᱫ ᱟᱹᱧ, ᱛᱮᱦᱮᱧ ᱜᱮ ᱫᱚᱦᱚ ᱟᱠᱟᱫ ᱟᱹᱧ ᱛᱮᱦᱮᱧ ᱦᱮᱸ ᱥᱮ᱾ ᱟᱨ ᱦᱚᱨᱚᱜ ᱥᱟᱱᱟᱧ ᱠᱷᱟᱱ ᱦᱚᱨᱚᱜᱟᱹᱧ, ᱟᱨ ᱰᱮᱞᱤ ᱦᱚᱸ ᱞᱩᱛᱩᱨ ᱥᱮᱬᱟᱜᱼᱟ ᱚᱱᱟ ᱞᱟᱹᱜᱤᱫ ᱦᱮᱸ ᱥᱮ᱾ ᱟᱨ ᱱᱚᱣᱟ ᱟᱹᱰᱤ ᱠᱚᱢ ᱛᱮ ᱦᱟᱛᱟᱣ ᱞᱮᱱᱟ, 7,500 ᱛᱮ ᱦᱟᱛᱟᱣ ᱞᱮᱱᱟ ᱥᱮ᱾ ᱰᱤᱡᱟᱭᱤᱱ ᱱᱚᱜᱼᱚ ᱱᱚᱝᱠᱟᱱᱟ ᱦᱮᱸ ᱥᱮ, ᱧᱮᱞ ᱫᱟᱲᱮᱭᱟᱜ ᱠᱟᱱᱟ ᱯᱮ᱾ ᱥᱤᱢᱯᱚᱞ ᱜᱮᱭᱟ, ᱰᱮᱞᱤ ᱤᱭᱩᱡᱽ ᱵᱟᱠᱷᱨᱟ ᱟᱹᱰᱤ ᱪᱮᱦᱨᱟ ᱦᱮᱸ ᱥᱮ᱾ ᱟᱨ ᱢᱤᱫᱴᱤᱡ ᱫᱚᱠᱟᱱ ᱠᱷᱚᱡᱟᱜ ᱜᱮ ᱱᱚᱣᱟ ᱡᱚᱛᱚ ᱡᱟᱦᱟᱸ ᱛᱤᱱᱟᱹᱜ ᱱᱚᱣᱟ ᱦᱟᱛᱟᱣ ᱠᱟᱜ ᱟᱹᱧ, ᱡᱚᱛᱚ ᱦᱟᱛᱟᱣ ᱠᱟᱜ ᱟᱹᱧ ᱢᱤᱫᱴᱤᱡ ᱫᱚᱠᱟᱱ ᱠᱷᱚᱡᱟᱜ ᱜᱮ ᱥᱮ᱾ ᱩᱥᱠᱮ ᱵᱟᱫ ᱛᱷᱟᱨᱰ ᱨᱮ ᱱᱚᱣᱟ ᱦᱟᱛᱟᱣ ᱞᱮᱫ ᱟᱹᱧ ᱥᱮ, ᱱᱚᱣᱟ ᱨᱮᱱᱟᱜ ᱰᱤᱡᱟᱭᱤᱱ ᱫᱮᱠᱷᱟᱣ ᱯᱮ ᱪᱮᱫ ᱞᱮᱠᱟ ᱧᱮᱞᱚᱜ ᱠᱟᱱᱟ᱾ ᱱᱚᱣᱟ ᱨᱮᱱᱟᱜ ᱰᱤᱡᱟᱭᱤᱱ ᱱᱚᱜᱼᱚ ᱱᱚᱝᱠᱟᱱᱟ᱾ ᱱᱚᱣᱟ ᱦᱟᱛᱟᱣ ᱞᱮᱫ ᱟᱹᱧ ᱛᱟᱦᱮᱸᱫ ᱭᱟᱱᱤ ᱠᱤ 8.5 ᱥᱮ 9,000 ᱛᱮ ᱤᱱᱠᱟᱹ ᱛᱮ ᱦᱟᱛᱟᱣ ᱞᱮᱫ ᱟᱹᱧ ᱥᱮ᱾ ᱱᱚᱣᱟ ᱥᱤᱢᱯᱚᱞ ᱜᱮᱭᱟ, ᱦᱩᱰᱤᱧ ᱜᱮ, ᱟᱹᱰᱤ ᱪᱮᱦᱨᱟ ᱦᱩᱰᱤᱧ ᱧᱮᱞᱚᱜ ᱠᱟᱱᱟ ᱥᱮ, ᱦᱩᱰᱤᱧ ᱜᱮ ᱱᱚᱜᱼᱚᱭ ᱛᱚᱨᱟ ᱦᱩᱰᱤᱧ ᱜᱮ ᱯᱩᱨᱟᱹ ᱥᱮ᱾ ᱛᱚ ᱱᱚᱣᱟ ᱰᱮᱞᱤ ᱤᱭᱩᱡᱽ ᱵᱟᱠᱷᱨᱟ ᱡᱟᱦᱟᱸ ᱥᱮᱫ ᱪᱟᱞᱟᱜ ᱠᱚ ᱴᱷᱤᱠ ᱜᱮᱭᱟ᱾ ᱟᱨ ᱩᱥᱠᱮ ᱵᱟᱫ ᱟᱨᱦᱚᱸ ᱢᱤᱫᱴᱤᱡ ᱢᱮᱱᱟᱜᱼᱟ ᱥᱳᱱᱟ, ᱱᱚᱣᱟ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱢᱤᱫᱴᱤᱡ ᱥᱳᱱᱟ᱾ ᱛᱚ ᱱᱚᱣᱟ ᱫᱚ ᱥᱳᱱᱟ ᱫᱚ ᱵᱟᱝ ᱠᱟᱱᱟ ᱵᱷᱟᱹᱭ, ᱱᱚᱣᱟ ᱫᱚ ᱥᱤᱴᱤ ᱜᱳᱞᱰ ᱠᱟᱱᱟ ᱦᱮᱸ ᱥᱮ᱾ ᱱᱚᱣᱟ ᱫᱚ ᱥᱤᱴᱤ ᱜᱳᱞᱰ ᱠᱟᱱᱟ, ᱞᱮᱠᱤᱱ ᱥᱳᱱᱟ ᱟᱹᱰᱤ ᱟᱹᱰᱤ ᱥᱮᱨᱢᱟ ᱦᱩᱭᱱᱟ, ᱠᱚᱢ ᱥᱮ ᱠᱚᱢ ᱢᱮᱱ ᱞᱮᱠᱷᱟᱱ ᱫᱚ 10 ᱵᱚᱪᱷᱚᱨ ᱜᱟᱱ ᱯᱟᱞᱮ ᱦᱩᱭᱱᱟ, ᱮᱠᱫᱚᱢ ᱠᱟᱞᱟᱨ ᱵᱟᱭ ᱪᱷᱩᱴᱟ ᱠᱟᱱ, ᱦᱚᱨᱚᱜ ᱜᱤᱧ ᱡᱟᱦᱟᱸ ᱛᱤᱥ ᱠᱚᱨᱮ ᱡᱟᱦᱟᱱᱟᱜ᱾ ᱟᱨ ᱱᱚᱣᱟ ᱨᱮᱱᱟᱜ ᱥᱮᱴ ᱫᱮᱠᱷᱟᱣ ᱯᱮ ᱛᱤᱱᱟᱹᱜ ᱪᱮᱦᱨᱟ ᱧᱮᱞᱚᱜᱼᱟ᱾ ᱱᱚᱜᱼᱚᱭ ᱛᱟᱹᱨᱤ ᱮᱠᱫᱚᱢ ᱯᱩᱨᱟᱹ ᱥᱳᱱᱟ ᱞᱮᱠᱟ ᱜᱮ ᱧᱮᱞᱚᱜ ᱠᱟᱱᱟ ᱥᱮ᱾ ᱧᱮᱞ ᱨᱮ ᱟᱹᱰᱤ ᱪᱮᱦᱨᱟ ᱧᱮᱞᱚᱜᱼᱟ, ᱥᱳᱱᱟ ᱞᱮᱠᱟ ᱜᱮ᱾ ᱞᱮᱠᱤᱱ ᱱᱚᱣᱟ ᱥᱤᱴᱤ ᱜᱳᱞᱰ ᱠᱟᱱ ᱜᱮᱭᱟ ᱥᱮ, ᱱᱚᱣᱟ ᱥᱮᱢ ᱥᱮᱴ ᱢᱮᱱᱟᱜᱼᱟ ᱱᱚᱣᱟ ᱨᱮᱱᱟᱜ ᱦᱮᱸ ᱥᱮ᱾ ᱛᱚ ᱱᱚᱣᱟ ᱟᱹᱰᱤ ᱫᱤᱱ ᱛᱷᱚᱲᱟ ᱥᱟ ᱱᱚᱰᱮ ᱠᱟᱞᱟᱨ ᱪᱷᱩᱴᱟᱹᱣ ᱟᱠᱟᱱᱟ ᱵᱷᱟᱹᱭ, ᱱᱚᱜᱼᱚ ᱱᱚᱰᱮ ᱦᱮᱸ ᱥᱮ, ᱵᱟᱭ ᱧᱮᱞᱚᱜ ᱠᱟᱱᱟ᱾ ᱟᱨ ᱠᱤᱪᱷᱩ ᱜᱟᱱ ᱥᱤᱴᱤ ᱜᱳᱞᱰ ᱱᱚᱰᱮ ᱢᱮᱱᱟᱜᱼᱟ ᱦᱮᱸ ᱥᱮ᱾ ᱛᱚ ᱱᱚᱣᱟ ᱫᱚ, ᱱᱚᱣᱟ ᱪᱮᱫ ᱛᱚ, ᱟᱪᱪᱷᱟ, ᱱᱚᱣᱟ ᱥᱮᱠᱮᱱᱰ ᱴᱟᱭᱤᱢ ᱦᱟᱛᱟᱣ ᱞᱮᱫ, ᱱᱚᱣᱟ ᱰᱟᱵᱟ ᱠᱚ ᱮᱢ ᱞᱮᱫᱼᱟ ᱦᱮᱸ ᱥᱮ᱾ ᱛᱚ ᱱᱚᱰᱮ ᱠᱤᱪᱷᱩ ᱜᱟᱱ ᱥᱤᱴᱤ ᱜᱳᱞᱰ ᱢᱮᱱᱟᱜᱼᱟ, ᱫᱮᱠᱷᱟᱣ ᱯᱮ᱾ ᱱᱚᱜᱼᱚᱭ ᱛᱟᱹᱨᱤ ᱱᱚᱣᱟ ᱢᱟᱞᱟ ᱮᱠᱫᱚᱢ ᱥᱳᱱᱟ ᱠᱟᱞᱟᱨ ᱜᱮ ᱥᱮ, ᱱᱚᱣᱟ ᱟᱹᱰᱤ ᱥᱮᱨᱢᱟ ᱦᱩᱭᱱᱟ ᱵᱷᱟᱹᱭ, ᱦᱚᱨᱚᱜᱟᱹᱧ ᱥᱮ ᱢᱮᱱᱟ ᱠᱚ ᱥᱚᱱᱟ ᱨᱮᱱᱟᱜ ᱦᱚᱨᱚᱜ ᱟᱠᱟᱫ, ᱞᱮᱠᱤᱱ ᱵᱟᱝ ᱠᱟᱱᱟ, ᱱᱚᱣᱟ ᱥᱤᱴᱤ ᱜᱳᱞᱰ ᱠᱟᱱᱟ, ᱦᱮᱸ ᱥᱮ᱾ ᱟᱨ ᱩᱥᱠᱮ ᱵᱟᱫ ᱢᱮᱱᱟᱜᱼᱟ ᱱᱚᱰᱮ ᱵᱟᱨᱭᱟ, ᱱᱚᱜᱼᱚᱭ ᱛᱟᱨᱮ᱾ ᱱᱚᱣᱟ ᱥᱚᱱᱟ ᱞᱮᱠᱟ ᱜᱮ ᱧᱮᱞᱚᱜ ᱠᱟᱱᱟ ᱥᱮ, ᱱᱚᱣᱟ ᱧᱮᱞ ᱯᱮ, ᱥᱚᱱᱟ ᱞᱮᱠᱟ ᱜᱮ ᱧᱮᱞᱚᱜ ᱠᱟᱱᱟ ᱥᱮ, ᱞᱮᱠᱤᱱ ᱥᱚᱱᱟ ᱫᱚ ᱱᱚᱣᱟ ᱫᱚ ᱵᱟᱝ ᱠᱟᱱᱟ, ᱱᱚᱣᱟ ᱥᱤᱴᱤ ᱜᱳᱞᱰ ᱠᱟᱱᱟ᱾ ᱟᱨ ᱤᱧ ᱢᱮᱱᱮᱫ, ᱟᱨ ᱞᱟᱥᱴ ᱴᱟᱭᱤᱢ ᱨᱮ ᱡᱚᱠᱷᱚᱱ ᱤᱧ ᱯᱟᱜᱽᱨᱟ ᱦᱟᱛᱟᱣ ᱤᱧ ᱥᱮ, ᱭᱟ ᱛᱚ ᱵᱮᱱᱟᱣ ᱦᱚᱪᱚᱭᱤᱧ ᱥᱮ, ᱛᱚᱠᱷᱚᱱ ᱤᱧ ᱱᱚᱝᱠᱟ ᱜᱮ ᱵᱮᱱᱟᱣ ᱦᱚᱪᱚᱭᱤᱧ ᱦᱟᱸᱜ᱾ ᱱᱚᱣᱟ ᱰᱤᱡᱟᱭᱤᱱ ᱠᱟᱱᱟ, ᱱᱚᱣᱟ ᱰᱤᱡᱟᱭᱤᱱ ᱟᱹᱰᱤ ᱠᱩᱥᱤᱭᱟᱜ ᱤᱧ ᱦᱮᱸ ᱥᱮ, ᱟᱹᱰᱤ ᱢᱚᱥᱛ ᱧᱮᱞᱚᱜᱼᱟ᱾ ᱞᱮᱠᱤᱱ ᱥᱟᱹᱲᱤ ᱠᱚ ᱥᱟᱞᱟᱜ ᱱᱚᱣᱟ ᱴᱷᱤᱠ ᱧᱮᱞᱚᱜᱼᱟ ᱦᱮᱸ ᱥᱮ, ᱵᱟᱴ ᱥᱩᱴ ᱠᱚ ᱥᱟᱞᱟᱜ ᱦᱟᱞᱠᱟ ᱯᱷᱩᱞᱠᱟ᱾ ᱟᱨ ᱱᱚᱣᱟ ᱡᱟᱦᱟᱸ ᱧᱮᱞᱚᱜ ᱯᱮ, ᱱᱚᱣᱟ ᱫᱚ ᱤᱧ ᱵᱮᱱᱟᱣ ᱦᱚᱪᱚ ᱟᱠᱟᱫ ᱦᱮᱸ ᱥᱮ᱾ ᱟᱨ ᱧᱮᱞ ᱠᱟᱜᱼᱟ ᱵᱷᱟᱹᱭ, ᱱᱚᱣᱟ ᱫᱚ ᱤᱧ ᱡᱚᱠᱷᱚᱱ ᱠᱟᱹᱢᱤ ᱠᱟᱹᱱᱟᱹᱧ ᱛᱟᱦᱮᱸᱫ ᱥᱮ, ᱛᱚᱠᱷᱚᱱ ᱤᱧ ᱦᱟᱛᱟᱣ ᱞᱮᱫ ᱟᱹᱧ ᱛᱟᱦᱮᱸᱫ᱾ ᱱᱚᱜᱼᱚᱭ ᱯᱷᱤᱞᱦᱟᱞ ᱚᱱᱠᱟ ᱵᱟᱹᱧ ᱠᱟᱹᱢᱤ ᱠᱟᱱᱟ, ᱠᱟᱹᱢᱤ ᱫᱚᱧ ᱠᱟᱹᱢᱤ ᱠᱟᱱᱟ, ᱛᱚ ᱯᱟᱨᱴ ᱴᱟᱭᱤᱢ ᱠᱟᱹᱢᱤ ᱦᱮᱸ ᱥᱮ, ᱠᱚᱢ ᱠᱚᱢ ᱫᱷᱟᱨᱟ ᱥᱮ, ᱡᱟᱦᱟᱸ ᱛᱤᱱᱟᱹᱜ ᱠᱷᱚᱨᱪᱟ ᱪᱟᱞᱟᱜ ᱤᱱᱟᱹᱜ ᱜᱮ ᱠᱟᱹᱢᱤᱭᱮᱫ ᱟᱹᱧ ᱦᱮᱸ ᱥᱮ᱾ ᱟᱨ ᱚᱱᱠᱟ ᱫᱚ ᱵᱟᱝ᱾ ᱟᱨ ᱱᱚᱣᱟ ᱡᱟᱦᱟᱸ ᱛᱤᱱᱟᱹᱜ ᱜᱮ ᱦᱟᱛᱟᱣ ᱦᱩᱭ ᱟᱠᱟᱱᱟ, ᱚᱱᱟ ᱠᱚᱫᱚ ᱢᱚᱛᱞᱚᱵ ᱠᱤ ᱡᱟᱦᱟᱸ ᱛᱤᱱᱟᱹᱜ ᱤᱧᱟᱹᱜ ᱯᱤᱮᱯᱷ ᱯᱚᱭᱥᱟ ᱛᱟᱦᱮᱸ ᱠᱟᱱᱟ, ᱮᱠᱥᱴᱨᱟ ᱯᱚᱭᱥᱟ ᱛᱮ ᱚᱱᱟ ᱛᱮ ᱦᱟᱛᱟᱣ ᱞᱮᱫ ᱛᱟᱦᱮᱸᱫ᱾ ᱟᱨ ᱡᱟᱦᱟᱸ ᱚᱱᱮ ᱥᱮᱞᱟᱨᱤ ᱠᱷᱚᱱᱟᱜ ᱫᱚ ᱵᱟᱝ, ᱥᱮᱞᱟᱨᱤ ᱠᱷᱚᱱᱟᱜ ᱫᱚ ᱤᱧ ᱫᱚ ᱵᱟᱹᱧ ᱦᱟᱛᱟᱣ ᱟᱠᱟᱫ ᱱᱚᱣᱟ ᱠᱚᱫᱚ᱾ ᱛᱟᱦᱮᱸ ᱠᱟᱱᱟ ᱯᱷᱩᱞᱤ ᱢᱮᱱᱟᱜᱼᱟ, ᱛᱚ ᱚᱱᱟ ᱫᱚ ᱟᱨ ᱟᱭᱳ ᱛᱟᱜ ᱫᱚ ᱮᱢ ᱟᱠᱟᱫᱤᱧ ᱚᱱᱟ ᱫᱚ᱾ ᱟᱨ ᱵᱟᱫ ᱵᱟᱹᱠᱤ ᱟᱨ ᱮᱠᱴᱩ ᱢᱮᱱᱟᱜᱼᱟ ᱥᱮ, ᱯᱷᱩᱞᱤ ᱢᱮᱱᱟᱜᱼᱟ, ᱛᱚ ᱚᱱᱟ ᱚᱠᱟ ᱨᱮᱪᱚᱧ ᱫᱚᱦᱚ ᱟᱠᱟᱫ ᱥᱮ, ᱤᱧ ᱵᱟᱹᱧ ᱦᱚᱨᱚᱜᱟ ᱥᱮ ᱚᱱᱟ ᱠᱚ, ᱛᱚ ᱟᱨ ᱫᱚᱦᱚ ᱟᱠᱟᱫ ᱦᱮᱸ ᱥᱮ, ᱡᱮᱥᱮ ᱱᱚᱜᱼᱚᱭ ᱟᱨ ᱱᱚᱣᱟ ᱦᱮᱸ ᱥᱮ, ᱟᱨ ᱱᱚᱣᱟ ᱡᱟᱦᱟᱸᱧ ᱦᱚᱨᱚᱜ ᱟᱠᱟᱫ, ᱱᱚᱰᱮ ᱠᱷᱚᱱ ᱯᱮ ᱡᱚᱲᱟ ᱜᱮ ᱥᱚᱱᱟ ᱫᱚ ᱢᱮᱱᱟᱜᱼᱟ, ᱟᱨ ᱵᱟᱫ ᱵᱟᱹᱠᱤ ᱥᱤᱴᱤ ᱜᱳᱞᱰ ᱠᱟᱱᱟ ᱥᱮ᱾ ᱟᱨ ᱱᱚᱣᱟ ᱠᱚ ᱨᱤᱡᱮᱱ ᱦᱩᱭᱩᱜ ᱠᱟᱱᱟ ᱱᱤᱛᱚᱜ ᱱᱟᱦᱟᱜ ᱦᱮᱸ ᱥᱮ, ᱱᱚᱣᱟ ᱠᱚ ᱵᱷᱤᱰᱤᱭᱳ ᱨᱮ ᱟᱹᱜᱩ ᱨᱮᱱᱟᱜ ᱨᱤᱡᱮᱱ ᱦᱩᱭᱩᱜ ᱠᱟᱱᱟ, ᱱᱚᱰᱮ ᱠᱷᱚᱱᱟᱜ ᱢᱤᱫᱴᱤᱡ ᱥᱚᱱᱟ ᱱᱟᱦᱟᱜ ᱤᱧ ᱟᱹᱠᱷᱨᱤᱧ ᱨᱮᱱᱟᱜ ᱯᱞᱟᱱᱤᱝ ᱠᱚᱨᱟᱣ ᱤᱧ ᱦᱮᱸ ᱥᱮ, ᱛᱚ ᱚᱱᱟ ᱞᱟᱹᱜᱤᱫ ᱱᱟᱦᱟᱜ ᱟᱹᱠᱷᱨᱤᱧ ᱨᱮᱱᱟᱜ ᱢᱮᱱ ᱤᱧ ᱦᱮᱸ ᱥᱮ, ᱟᱨ ᱵᱚᱱᱫᱷᱚᱠ ᱫᱚ ᱵᱟᱝ, ᱟᱜᱟᱨ ᱤᱭᱟᱹ ᱠᱷᱟᱱ ᱫᱚᱧ ᱟᱹᱠᱷᱨᱤᱧ ᱜᱮᱭᱟ ᱦᱮᱸ ᱥᱮ᱾ ᱟᱨ ᱚᱱᱟ ᱞᱟᱹᱜᱤᱫ ᱢᱮᱱ ᱤᱧ ᱪᱚᱞᱚ ᱱᱚᱣᱟ ᱨᱮᱱᱟᱜ ᱢᱤᱫᱴᱤᱡ ᱵᱷᱤᱰᱤᱭᱳ ᱛᱮᱭᱟᱨ ᱠᱟᱜ ᱟᱹᱧ ᱦᱮᱸ ᱥᱮ᱾ ᱵᱟᱭ ᱪᱟᱱᱥ ᱟᱜᱟᱨ ᱤᱧ ᱱᱚᱣᱟ ᱠᱚ ᱟᱹᱠᱷᱨᱤᱧ ᱜᱤᱭᱟᱹᱧ ᱱᱟᱦᱟᱜ ᱦᱮᱸ ᱥᱮ, ᱛᱚ ᱚᱱᱟ ᱞᱟᱹᱜᱤᱫ ᱱᱟᱦᱟᱜ ᱵᱷᱤᱰᱤᱭᱳ ᱨᱮ ᱛᱟᱦᱮᱸ ᱩᱛᱟᱹᱨ ᱮ ᱛᱤᱧᱟᱹ ᱥᱮ, ᱟᱨ ᱩᱥᱠᱮ ᱵᱟᱫ ᱛᱷᱚᱲᱤ ᱱᱟᱜ ᱤᱧ ᱧᱟᱢᱟ ᱵᱷᱟᱹᱭ᱾ ᱟᱨ ᱱᱚᱣᱟ ᱫᱚ ᱱᱟᱣᱟ ᱜᱮᱭᱟ, ᱱᱚᱣᱟ ᱫᱚ ᱮᱠᱫᱚᱢ ᱦᱚᱨᱚᱜ ᱜᱮ ᱵᱟᱹᱧ, ᱟᱹᱰᱤ ᱠᱚᱢ ᱥᱮ ᱮᱠ ᱵᱟᱨ ᱯᱟᱞᱮ ᱦᱚᱨᱚᱜ ᱟᱠᱟᱫᱟᱹᱧ, ᱱᱟᱣᱟ ᱜᱮᱭᱟ ᱟᱨ ᱵᱟᱹᱧ ᱦᱚᱨᱚᱜ ᱟᱠᱟᱫ ᱱᱚᱣᱟ ᱠᱚᱫᱚ᱾ ᱟᱨ ᱮᱠᱫᱚᱢ ᱱᱟᱣᱟ ᱜᱮ, ᱱᱚᱜᱼᱚ ᱱᱟ ᱦᱚᱨᱚᱜ ᱟᱠᱟᱫᱟᱹᱧ, ᱱᱩᱠᱤᱱ ᱵᱟᱨᱭᱟᱧ ᱦᱚᱨᱚᱜ ᱟᱠᱟᱫ ᱠᱤᱱᱟ, ᱱᱩᱭ ᱡᱮᱥᱮ ᱱᱩᱜᱼᱩ ᱱᱩᱭ, ᱱᱩᱭ ᱟᱨ ᱱᱩᱠᱤᱱ ᱜᱤᱧ ᱦᱚᱨᱚᱜ ᱵᱟᱲᱟ ᱠᱤᱱᱟ ᱦᱮᱸ ᱥᱮ, ᱟᱨ ᱱᱩᱭ ᱫᱚ ᱮᱠᱫᱚᱢ ᱥᱤᱨᱯ ᱮᱠ ᱵᱟᱨ ᱜᱤᱧ ᱦᱚᱨᱚᱜ ᱟᱠᱟᱫ, ᱵᱟᱠᱤ ᱱᱟᱣᱟ ᱜᱮ᱾ ᱛᱚ ᱤᱧ ᱦᱚᱸ ᱡᱟᱹᱨᱩᱨᱟᱛ ᱢᱮᱱᱟᱜᱼᱟ ᱥᱮ ᱯᱩᱭᱥᱟᱹ ᱞᱟᱹᱜᱤᱫ, ᱛᱚ ᱚᱱᱟ ᱞᱟᱹᱜᱤᱫ ᱢᱮᱱᱮᱫ ᱯᱞᱟᱱᱤᱝ ᱠᱚᱨᱟᱣ ᱤᱧ ᱥᱮ, ᱵᱟᱭ ᱪᱟᱱᱥ ᱟᱜᱟᱨ ᱱᱚᱣᱟ ᱱᱚᱰᱮ ᱠᱷᱚᱱᱟᱜ ᱡᱟᱦᱟᱸ ᱜᱮ ᱢᱤᱫᱴᱤᱡ ᱟᱹᱠᱷᱨᱤᱧ ᱦᱩᱭᱩᱜ, ᱟᱨ ᱱᱟᱦᱟᱜ ᱚᱱᱟ ᱞᱟᱹᱜᱤᱫ ᱛᱚ ᱧᱮᱞ ᱞᱮᱜᱮ ᱪᱮᱫ ᱪᱤᱠᱟᱹᱜ ᱠᱟᱱᱟ᱾ ᱛᱚ ᱟᱨ ᱵᱮᱥᱤ, ᱟᱨ ᱢᱤᱫᱴᱤᱡ ᱠᱟᱛᱷᱟ, ᱵᱮᱥᱤ ᱤᱭᱟᱹ ᱠᱚᱫᱚ, ᱜᱳᱞᱰ ᱠᱚᱫᱚ ᱵᱟᱹᱱᱩᱜ ᱟᱱᱟ, ᱟᱹᱰᱤ ᱠᱚᱢ ᱥᱚᱢ ᱜᱮᱭᱟ ᱥᱮ, ᱵᱟᱥ ᱱᱤᱱᱟᱹᱜ ᱜᱮᱭᱟ ᱥᱮ᱾ ᱟᱨ ᱟᱨᱦᱚᱸ ᱦᱟᱛᱟᱣ ᱨᱮᱱᱟᱜ ᱪᱮᱥᱴᱟ ᱢᱮᱱᱟᱜ ᱜᱮᱭᱟ, ᱵᱟᱴ ᱱᱤᱛᱚᱜ ᱫᱟᱲᱮᱭᱟᱜ ᱟᱹᱧ ᱥᱮ ᱵᱟᱹᱧ ᱫᱟᱲᱮᱭᱟᱜᱼᱟ, ᱪᱤᱠᱟᱹᱧ ᱢᱮᱱ ᱠᱮᱭᱟ, ᱦᱮᱸ ᱥᱮ᱾ ᱛᱚ ᱚᱱᱟ ᱞᱟᱹᱜᱤᱫ ᱱᱟᱦᱟᱜ ᱟᱨ ᱱᱚᱣᱟ ᱵᱷᱤᱰᱤᱭᱳ ᱠᱚ ᱦᱟᱞᱠᱟ ᱯᱷᱩᱞᱠᱟ ᱜᱮ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱤᱧᱟᱹᱜ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱞᱟᱭᱤᱠ ᱯᱮ, ᱟᱨ ᱡᱟᱦᱟᱸᱭ ᱜᱮ ᱪᱮᱱᱮᱞ ᱠᱚᱯᱮ ᱱᱟᱣᱟ ᱜᱮᱭᱟ, ᱪᱮᱱᱮᱞ ᱠᱚ ᱥᱟᱵᱥᱠᱨᱟᱭᱤᱵ ᱯᱮ ᱥᱮ᱾ ᱟᱨ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ, ᱱᱟᱯᱟᱭ ᱛᱮᱵᱚ ᱛᱟᱦᱮᱱ ᱢᱟ, ᱨᱟᱹᱥᱠᱟᱹ᱾